ᱛᱚ ᱱᱩᱭ ᱧᱮᱞᱮ ᱛᱟᱵᱚᱱ ᱯᱮ, ᱛᱤᱱᱟᱹᱜ ᱥᱟᱡᱽ ᱥᱟᱯᱲᱟᱣ ᱠᱟᱛᱮ ᱢᱮᱱᱟᱭ ᱛᱟᱵᱚᱱᱟ᱾ ᱧᱮᱞᱚᱜ ᱠᱟᱱᱟ ᱡᱮ ᱱᱩᱭ ᱫᱚ ᱮᱠᱫᱚᱢ ᱜᱚᱰᱮᱛ ᱠᱟᱱ ᱜᱮᱭᱟᱭ᱾ ᱟᱫᱚ ᱪᱮᱫ ᱤᱧ ᱢᱮᱱᱟ, ᱤᱧᱟᱹᱜ ᱢᱮᱱ ᱨᱮᱭᱟᱜ ᱫᱚ ᱠᱟᱱᱟ ᱵᱚᱞᱮ ᱱᱚᱣᱟ ᱠᱚᱢ ᱠᱟᱹᱢᱤ ᱠᱷᱟᱡ ᱫᱚ ᱛᱷᱚᱲᱟ ᱥᱟᱡᱟᱣ ᱥᱟᱯᱲᱟᱣ ᱧᱚᱜ ᱠᱟᱛᱮ ᱜᱮ᱾ ᱥᱟᱡᱟᱣ ᱥᱟᱯᱲᱟᱣ ᱧᱚᱜ ᱠᱟᱛᱮ ᱜᱮ᱾ ᱦᱮᱸ᱾ ᱪᱮᱫᱟᱜ ᱥᱮ ᱦᱚᱲ ᱦᱚᱸᱠᱚ ᱵᱟᱰᱟᱭ ᱢᱮᱭᱟ ᱵᱟᱝᱢᱟ ᱱᱩᱭ ᱢᱟ ᱜᱚᱰᱮᱛ ᱠᱟᱱᱟᱭ᱾ ᱟᱪᱪᱷᱟ᱾ ᱟᱨ ᱚᱱᱠᱟ ᱨᱤᱴᱷᱟᱹ ᱠᱟᱛᱮ ᱮᱢ ᱛᱟᱦᱮᱱᱟ, ᱛᱚᱵᱮ ᱢᱟ ᱛᱚ ᱩᱱᱠᱩ ᱠᱚ ᱥᱚᱪᱟᱣᱟ ᱪᱮᱫ ᱱᱩᱭ ᱫᱚ ᱵᱩᱞ ᱢᱟᱛᱟᱞ ᱠᱟᱱᱟᱭ᱾ ᱟᱪᱪᱷᱟ, ᱟᱪᱪᱷᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱢᱤᱫ ᱢᱟᱦᱟ ᱦᱤᱞᱳᱜ ᱟᱵᱚ ᱵᱚᱱ ᱜᱟᱞᱢᱟᱨᱟᱣ ᱞᱮᱜᱼᱟ ᱡᱮ ᱱᱮᱛᱟᱨ ᱨᱮᱱ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱠᱚ, ᱥᱮᱵᱚᱱ ᱢᱮᱱ ᱫᱟᱲᱮᱭᱟᱜᱼᱟ ᱟᱵᱚ ᱥᱚᱢᱟᱡᱽ ᱨᱮᱱ ᱢᱟᱹᱱᱟᱱ ᱦᱚᱲ ᱠᱚ ᱟᱠᱚᱣᱟᱜ ᱩᱯᱨᱩᱢ ᱠᱚ ᱟᱫ ᱪᱟᱵᱟᱭᱮᱜᱼᱟ᱾ ᱩᱱᱠᱩ ᱱᱮᱛᱟᱨ ᱦᱟᱺᱰᱤ ᱯᱟᱹᱨᱣᱟᱹ ᱛᱮᱠᱚ ᱵᱩᱞ ᱠᱚᱜ ᱠᱟᱱᱟ ᱟᱨ ᱚᱱᱟ ᱠᱷᱟᱹᱛᱤᱨ ᱛᱮ ᱥᱟᱯᱷᱟ ᱥᱟᱹᱯᱷᱤ ᱦᱚᱸ ᱵᱟᱠᱚ ᱛᱟᱦᱮᱱ ᱠᱟᱱᱟ᱾ ᱟᱨ ᱱᱚᱣᱟ ᱠᱚ ᱦᱤᱲᱤᱧ ᱠᱟᱜ ᱠᱟᱱᱟ ᱡᱮ ᱤᱧ ᱫᱚ ᱱᱚᱣᱟ ᱟᱛᱳ ᱨᱮᱱ ᱢᱤᱫᱴᱮᱱ ᱢᱟᱹᱱᱟᱱ ᱦᱚᱲ ᱠᱟᱹᱱᱟᱹᱧ ᱟᱨ ᱤᱧ ᱫᱚ ᱫᱤᱥ ᱦᱩᱫᱤᱥ ᱱᱟᱯᱟᱭ ᱫᱚᱦᱚ ᱦᱩᱭᱩᱜ ᱛᱤᱧᱟᱹ᱾ ᱟᱨ ᱡᱟᱦᱟᱸ ᱛᱤᱱᱟᱹᱜ ᱦᱩᱭ ᱫᱟᱲᱮᱭᱟᱜᱼᱟ ᱟᱹᱨᱤᱪᱟᱹᱞᱤ ᱞᱮᱠᱟᱛᱮ ᱥᱚᱡᱽ ᱠᱟᱛᱮ ᱜᱮ ᱛᱟᱦᱮᱱ ᱦᱩᱭᱩᱜ ᱛᱤᱧᱟᱹ᱾ ᱟᱨ ᱩᱱ ᱦᱤᱞᱳᱜ ᱵᱚᱱ ᱜᱟᱞᱢᱟᱨᱟᱣ ᱞᱮᱫ ᱞᱮᱠᱟ, ᱱᱩᱠᱩᱣᱟᱜ ᱱᱚᱝᱠᱟᱱ ᱠᱟᱹᱨᱫᱷᱟᱹᱱᱤ ᱠᱷᱟᱹᱛᱤᱨ ᱛᱮᱜᱮ ᱱᱮᱛᱟᱨ ᱨᱮᱱ ᱜᱤᱫᱽᱨᱟᱹ ᱠᱚ, ᱡᱩᱣᱟᱹᱱ ᱠᱚ ᱥᱮ ᱦᱟᱲᱟᱢ ᱵᱩᱲᱦᱤ ᱠᱚᱦᱚᱸ ᱱᱩᱠᱩ ᱵᱟᱠᱚ ᱧᱮᱞ ᱩᱨᱩᱢᱮᱫ ᱠᱚᱣᱟ ᱡᱮ ᱱᱩᱭ ᱫᱚ ᱟᱛᱳ ᱨᱮᱱ ᱢᱤᱫᱴᱮᱱ ᱢᱟᱹᱡᱷᱤ, ᱱᱟᱭᱠᱮ, ᱜᱚᱰᱮᱛ ᱥᱮ ᱢᱤᱫᱴᱮᱱ ᱢᱟᱹᱱᱟᱱ ᱦᱚᱲ ᱠᱟᱱᱟᱭ ᱢᱮᱱᱛᱮ᱾ ᱢᱮᱱᱠᱷᱟᱱ ᱱᱚᱝᱠᱟᱱ ᱧᱩᱛᱟᱹᱛ ᱤᱫᱤᱜ ᱠᱟᱱ ᱚᱠᱛᱮ ᱨᱮᱦᱚᱸ ᱟᱭᱟᱜ ᱩᱯᱨᱩᱢ ᱡᱤᱭᱟᱹᱲᱮ ᱫᱚᱦᱚ ᱠᱟᱜᱼᱟ ᱥᱩᱠᱡᱚᱲᱟ ᱡᱚᱱᱰᱨᱟ ᱵᱮᱰᱟ ᱨᱮᱱ ᱜᱚᱰᱮᱛ ᱵᱟᱵᱟ ᱢᱟᱱᱚᱛᱟᱱ ᱨᱟᱢ ᱦᱟᱸᱥᱫᱟ᱾ ᱱᱩᱭᱟᱜ ᱥᱟᱯᱷᱟ ᱥᱟᱹᱯᱷᱤ ᱛᱟᱦᱮᱱ ᱟᱨ ᱟᱹᱨᱤᱪᱟᱹᱞᱤ ᱞᱮᱠᱟᱛᱮ ᱦᱚᱨᱚᱜ ᱧᱮᱞ ᱠᱟᱛᱮ ᱜᱮ ᱟᱵᱚ ᱵᱚᱱ ᱩᱨᱩᱢ ᱫᱟᱲᱮᱭᱟᱭᱟ ᱱᱩᱭ ᱫᱚ ᱵᱟᱝᱢᱟ ᱢᱤᱫᱴᱮᱱ ᱟᱛᱳ ᱨᱮᱱ ᱢᱟᱹᱱᱟᱱ ᱦᱚᱲ ᱠᱟᱱᱟᱭ ᱢᱮᱱᱛᱮ᱾ ᱠᱩᱞᱤ ᱠᱮᱫᱮ ᱨᱮ ᱱᱩᱭᱮ ᱞᱟᱹᱭ ᱠᱮᱜᱼᱟ ᱵᱟᱝᱢᱟ ᱤᱧ ᱡᱩᱫᱤ ᱨᱤᱴᱷᱟᱹ ᱜᱤᱧ ᱛᱟᱦᱮᱱᱟ ᱟᱨ ᱚᱱᱠᱟ ᱡᱩᱫᱤ ᱟᱯᱱᱟᱨ ᱫᱤᱥ ᱦᱩᱫᱤᱥ ᱱᱟᱯᱟᱭ ᱵᱟᱹᱧ ᱫᱚᱦᱚᱭᱟ, ᱚᱱᱟ ᱥᱟᱶᱛᱮ ᱤᱧ ᱡᱩᱫᱤ ᱱᱚᱝᱠᱟ ᱥᱚᱡᱽ ᱥᱟᱯᱲᱟᱣ ᱠᱟᱛᱮ ᱵᱟᱹᱧ ᱛᱟᱦᱮᱱᱟ, ᱱᱚᱝᱠᱟ ᱟᱵᱚᱣᱟᱜ ᱟᱹᱨᱤᱪᱟᱹᱞᱤ ᱞᱮᱠᱟᱛᱮ ᱰᱨᱮᱥ ᱨᱮ ᱡᱩᱫᱤ ᱵᱟᱹᱧ ᱛᱟᱦᱮᱱᱟ, ᱛᱚ ᱪᱮᱠᱟ ᱠᱟᱛᱮ ᱠᱚ ᱩᱨᱩᱢᱤᱧᱟ ᱡᱮ ᱤᱧ ᱫᱚ ᱢᱤᱫᱴᱮᱱ ᱜᱚᱰᱮᱛ ᱵᱟᱵᱟ ᱠᱟᱹᱱᱟᱹᱧ ᱥᱮ ᱟᱛᱳ ᱨᱮᱱ ᱢᱟᱹᱱᱟᱱ ᱦᱚᱲ ᱠᱟᱹᱱᱟᱹᱧ? ᱚᱱᱟᱛᱮ ᱡᱟᱦᱟᱸ ᱛᱤᱱᱟᱹᱜ ᱜᱮ ᱢᱮᱱᱟᱜ ᱠᱚᱣᱟ ᱱᱟᱭᱠᱮ, ᱜᱚᱰᱮᱛ, ᱢᱟᱹᱡᱷᱤ, ᱯᱟᱨᱟᱱᱤᱠ, ᱥᱟᱱᱟᱢ ᱜᱮ ᱥᱚᱛᱮ ᱨᱮᱜᱮ ᱛᱟᱦᱮᱱ ᱫᱚᱨᱠᱟᱨ ᱠᱟᱱᱟ, ᱥᱚᱛᱮᱞ ᱨᱮᱜᱮ᱾ ᱮᱠᱟᱞ ᱦᱟᱺᱰᱤ ᱯᱟᱹᱨᱣᱟᱹ ᱛᱮ ᱵᱩᱞ ᱛᱚᱦᱮᱞ ᱫᱚ ᱵᱟᱝ ᱛᱟᱦᱮᱱ ᱫᱚᱨᱠᱟᱨ ᱠᱟᱱᱟ᱾ ᱟᱨ ᱚᱱᱟ ᱥᱟᱶᱛᱮ ᱟᱯᱱᱟᱨᱟᱜ ᱩᱯᱨᱩᱢ ᱡᱤᱭᱟᱹᱲ ᱜᱮ ᱫᱚᱦᱚ ᱞᱟᱹᱠᱛᱤ ᱠᱟᱱᱟ᱾ ᱟᱨ ᱡᱟᱦᱟᱸ ᱛᱤᱱᱟᱹᱜ ᱜᱮ ᱦᱩᱭ ᱫᱟᱲᱮᱭᱟᱜ ᱟᱯᱱᱟᱨ ᱥᱚᱢᱟᱡᱽ ᱨᱮᱱᱟᱜ ᱡᱟᱦᱟᱸ ᱦᱚᱨᱚᱜ ᱵᱟᱸᱫᱮ ᱠᱟᱱᱟ, ᱚᱱᱟ ᱨᱮᱜᱮ ᱛᱟᱦᱮᱱ ᱞᱟᱹᱠᱛᱤ ᱠᱟᱱᱟ᱾ ᱡᱮᱢᱚᱱ ᱠᱟᱪᱟ ᱫᱷᱩᱛᱤ ᱟᱨ ᱯᱷᱩᱴᱟᱹ ᱥᱟᱹᱲᱤ ᱨᱮᱜᱮ ᱛᱟᱦᱮᱱ ᱞᱟᱹᱠᱛᱤ ᱠᱟᱱᱟ᱾ ᱦᱮᱸ, ᱟᱯᱮ ᱯᱮ ᱢᱮᱱᱟ ᱡᱮ ᱱᱮᱛᱟᱨ ᱫᱚ ᱦᱟᱱᱟ ᱱᱚᱣᱟ ᱠᱟᱹᱢᱤ ᱨᱮ ᱟᱹᱰᱤ ᱥᱟᱺᱜᱤᱧ ᱥᱟᱺᱜᱤᱧ ᱵᱚᱱ ᱫᱟᱬᱟᱱ ᱠᱟᱱᱟ, ᱛᱚ ᱥᱟᱱᱟᱢ ᱚᱠᱛᱮ ᱨᱮᱫᱚ ᱟᱯᱱᱟᱨᱟᱜ ᱟᱹᱨᱤᱪᱟᱹᱞᱤ ᱨᱮᱱᱟᱜ ᱰᱨᱮᱥ ᱨᱮ ᱵᱟᱝ ᱵᱚᱱ ᱛᱟᱦᱮᱸ ᱫᱟᱲᱮᱭᱟᱜᱼᱟ᱾ ᱢᱮᱱᱠᱷᱟᱱ ᱟᱵᱚᱨᱮᱱ ᱜᱚᱰᱮᱛ ᱵᱟᱵᱟᱣᱟᱜ ᱢᱮᱱ ᱡᱮ ᱱᱚᱣᱟ ᱫᱚ ᱪᱮᱫ ᱞᱮᱠᱟᱱ ᱠᱟᱛᱷᱟ ᱠᱟᱱᱟ ᱡᱮ ᱦᱟᱺᱰᱤ ᱯᱟᱹᱨᱣᱟᱹ ᱧᱩ ᱠᱟᱛᱮ ᱫᱚ ᱜᱚᱴᱟ ᱫᱩᱱᱤᱭᱟᱹ ᱵᱚᱱ ᱫᱟᱬᱟ ᱫᱟᱲᱮᱭᱟᱜ ᱠᱟᱱ ᱜᱮᱭᱟ ᱟᱨ ᱫᱤᱠᱩ ᱠᱚ ᱥᱟᱢᱟᱝ ᱨᱮᱦᱚᱸ ᱞᱟᱹᱴᱤᱡ ᱵᱟᱲᱟᱭ ᱵᱟᱵᱚᱱ ᱞᱟᱡᱟᱜ ᱠᱟᱱᱟ, ᱟᱨ ᱟᱯᱱᱟᱨᱟᱜ ᱥᱚᱢᱟᱡᱽ ᱨᱮᱱᱟᱜ ᱦᱚᱨᱚᱜ ᱵᱟᱸᱫᱮ ᱠᱟᱛᱮ ᱥᱮᱱᱚᱜ ᱫᱚᱵᱚᱱ ᱞᱟᱡᱟᱜ ᱠᱟᱱᱟ? ᱵᱤᱪᱠᱚᱢ ᱟᱵᱚ ᱢᱟ ᱟᱯᱱᱟᱨᱟᱜ ᱥᱚᱢᱟᱡᱽ ᱨᱮᱱᱟᱜ ᱦᱚᱨᱚᱜ ᱵᱟᱸᱫᱮ ᱠᱟᱛᱮ ᱫᱟᱬᱟᱱ ᱨᱮᱜᱮ ᱵᱟᱝ ᱞᱟᱡᱟᱜ ᱞᱟᱹᱠᱛᱤ ᱠᱟᱱᱟ, ᱟᱨ ᱦᱟᱺᱰᱤ ᱯᱟᱹᱨᱣᱟᱹ ᱧᱩ ᱠᱟᱛᱮ ᱞᱟᱹᱴᱤᱡ ᱵᱟᱲᱟᱭ ᱨᱮᱜᱮ ᱞᱟᱡᱟᱜ ᱞᱟᱹᱠᱛᱤ ᱠᱟᱱᱟ᱾ ᱜᱚᱰᱮᱛ ᱵᱟᱵᱟᱣᱟᱜ ᱢᱮᱱ ᱡᱮ ᱥᱟᱱᱟᱢ ᱚᱠᱛᱮ ᱨᱮ ᱵᱟᱵᱚᱱ ᱫᱟᱲᱮᱜ ᱨᱮᱦᱚᱸ ᱟᱛᱩ ᱨᱮ ᱛᱟᱦᱮᱱ ᱚᱠᱛᱮ ᱠᱟᱡᱮ ᱯᱚᱨᱵᱟᱥ, ᱵᱤᱪᱟᱹᱨ ᱥᱟᱹᱞᱤᱥ ᱟᱨ ᱵᱚᱸᱜᱟ ᱛᱷᱟᱱ ᱨᱮ ᱥᱮᱱᱚᱜ ᱚᱠᱛᱮ ᱫᱚ ᱟᱵᱚᱣᱟᱜ ᱟᱹᱨᱤᱪᱟᱹᱞᱤ ᱨᱮᱱᱟᱜ ᱰᱨᱮᱥ ᱨᱮᱜᱮ ᱵᱚᱱ ᱛᱟᱦᱮᱸ ᱞᱮᱱ ᱠᱷᱟᱡ ᱱᱟᱯᱟᱭᱚᱜᱼᱟ᱾ ᱫᱮᱞᱟ ᱛᱚᱵᱮ ᱱᱚᱣᱟ ᱵᱷᱤᱰᱤᱭᱳ ᱯᱩᱨᱟᱹ ᱵᱚᱱ ᱧᱮᱞ ᱞᱮᱜᱮ ᱟᱨ ᱢᱩᱪᱟᱹᱫ ᱨᱮ ᱱᱟᱦᱟᱜ ᱜᱚᱰᱮᱛ ᱵᱟᱵᱟᱣᱟᱜ ᱠᱟᱛᱷᱟ ᱦᱚᱸᱵᱚᱱ ᱟᱸᱡᱚᱢᱟ᱾ ᱵᱚᱭᱦᱟ ᱠᱚ, ᱱᱩᱭ ᱫᱚ ᱠᱟᱱ ᱛᱟᱞᱮᱭᱟ ᱟᱞᱮᱨᱮᱱ ᱜᱚᱰᱮᱛ, ᱜᱚᱰᱮᱛ ᱵᱟᱵᱟ᱾ ᱱᱩᱭ ᱫᱚ ᱥᱩᱠᱡᱚᱲᱟ ᱡᱚᱱᱰᱨᱟ ᱵᱮᱰᱟ ᱟᱛᱳ ᱨᱮᱱ ᱜᱚᱰᱮᱛ ᱵᱟᱵᱟ᱾ ᱟᱨ ᱱᱚᱜᱼᱚ ᱱᱚᱝᱠᱟᱭ ᱩᱴᱷᱟᱹᱣ ᱟᱠᱟᱫ ᱛᱟᱞᱮᱭᱟ᱾ ᱱᱚᱣᱟ ᱫᱚ ᱠᱟᱱᱟ, ᱪᱮᱫ ᱠᱚ ᱠᱟᱱᱟ ᱜᱚᱰᱮᱛ ᱵᱟᱵᱟ? ᱪᱟᱣᱞᱮ᱾ ᱟᱨ ᱵᱩᱞᱩᱝ᱾ ᱵᱩᱞᱩᱝ᱾ ᱩᱠᱩᱨ ᱵᱩᱞᱩᱝ ᱫᱚ? ᱱᱚᱣᱟ᱾ ᱦᱮᱸ, ᱟᱨ ᱚᱱᱟᱴᱟᱜ ᱫᱚ? ᱱᱚᱣᱟᱴᱟᱜ ᱥᱩᱱᱩᱢ᱾ ᱦᱮᱸ᱾ ᱱᱚᱣᱟ ᱦᱚᱸ ᱵᱩᱞᱩᱝ ᱠᱟᱱ ᱜᱮᱭᱟ᱾ ᱦᱮᱸ᱾ ᱱᱚᱣᱟ ᱢᱟᱹᱨᱤᱪ, ᱱᱚᱣᱟ ᱥᱟᱥᱟᱝ᱾ ᱟᱪᱪᱷᱟ᱾ ᱟᱨ ᱱᱚᱣᱟ ᱫᱚ ᱪᱮᱫ ᱯᱩᱡᱟᱹ ᱞᱟᱹᱜᱤᱫ ᱮᱢ ᱩᱴᱷᱟᱹᱣ ᱤᱫᱤᱭᱮᱫᱟ? ᱪᱮᱫ ᱵᱚᱸᱜᱟ? ᱡᱟᱱᱛᱷᱟᱲ᱾ ᱡᱟᱱᱛᱷᱟᱲ ᱵᱚᱸᱜᱟ ᱞᱟᱹᱜᱤᱫ? ᱛᱤᱥ ᱦᱩᱭᱩᱜᱼᱟ ᱚᱱᱟ ᱫᱚ? ᱜᱟᱯᱟ ᱦᱩᱭᱩᱜᱼᱟ᱾ ᱜᱟᱯᱟ ᱦᱩᱭᱩᱜᱼᱟ ᱵᱟᱝ? ᱥᱩᱠᱩᱨ ᱫᱤᱱ᱾ ᱥᱩᱠᱩᱨ ᱫᱤᱱ᱾ ᱟᱪᱪᱷᱟ᱾ ᱟᱪᱪᱷᱟ, ᱜᱟᱯᱟ ᱚᱸᱰᱮ ᱡᱟᱱᱛᱷᱟᱲ ᱵᱚᱸᱜᱟ ᱦᱩᱭᱩᱜᱼᱟ, ᱛᱚ ᱛᱤᱱᱟᱹᱜ ᱥᱚᱢᱚᱭ ᱛᱮ ᱟᱢᱮᱢ ᱥᱮᱴᱮᱨᱚᱜᱼᱟ ᱚᱸᱰᱮ? ᱚᱸᱰᱮ ᱥᱮᱴᱮᱨᱚᱜ ᱟᱹᱧ 9:30 ᱵᱟᱡᱮ ᱛᱮ᱾ 9:30 ᱵᱟᱡᱮ ᱛᱮᱢ ᱥᱮᱴᱮᱨᱚᱜᱼᱟ᱾ ᱟᱪᱪᱷᱟ, ᱴᱷᱤᱠ ᱜᱮᱭᱟ, ᱚᱸᱰᱮ ᱥᱮᱴᱮᱨᱚᱜ ᱦᱩᱭᱩᱜᱼᱟ ᱦᱟᱸᱜ, ᱟᱨ ᱚᱸᱰᱮᱱᱟᱜ ᱵᱚᱸᱜᱟ ᱵᱩᱨᱩ ᱠᱚ ᱦᱟᱸᱜ ᱧᱮᱞ ᱦᱩᱭᱩᱜᱼᱟ ᱦᱟᱸᱜ᱾ ᱛᱚ ᱵᱚᱭᱦᱟ ᱠᱚ, ᱧᱮᱞᱮ ᱛᱟᱵᱚᱱ ᱯᱮ ᱱᱩᱭ ᱛᱤᱱᱟᱹᱜ ᱱᱟᱯᱟᱭ ᱥᱟᱡᱽ ᱥᱟᱯᱲᱟᱣ ᱟᱠᱟᱱᱟ᱾ ᱱᱮᱛᱟᱨ ᱠᱚ ᱜᱚᱰᱮᱛ ᱢᱮᱱᱟᱜ ᱠᱚᱣᱟ, ᱱᱮᱛᱟᱨ ᱠᱚ ᱛᱤᱱᱟᱹᱜ ᱜᱚᱰᱮᱛ ᱢᱮᱱᱟᱜ ᱠᱚᱣᱟ, ᱥᱚᱵ ᱜᱮᱠᱚ ᱧᱮᱞᱚᱜ ᱠᱟᱱᱟ ᱵᱩᱞ ᱢᱟᱛᱟᱞ᱾ ᱟᱨ ᱢᱟᱱᱮ ᱮᱠᱫᱚᱢ ᱚᱡᱽᱨᱟ ᱜᱮᱠᱚ ᱧᱮᱞᱚᱜᱼᱟ, ᱮᱠᱫᱚᱢ ᱩᱴᱷᱟᱹᱣ ᱤᱫᱤᱭᱟᱠᱚ, ᱛᱚ ᱦᱟᱺᱰᱤ ᱧᱩ ᱵᱩᱞ ᱛᱮᱠᱚ ᱛᱚᱦᱮᱞ ᱠᱚᱜᱼᱟ᱾ ᱱᱚᱝᱠᱟ ᱟᱢ ᱞᱮᱠᱟ ᱥᱟᱡᱽ ᱥᱟᱯᱲᱟᱣ ᱦᱚᱸ ᱵᱟᱠᱚ ᱛᱟᱦᱮᱱᱟ᱾ ᱡᱟᱦᱟᱸᱭ ᱫᱚᱠᱚ ᱯᱷᱩᱞ ᱯᱮᱱᱴ ᱠᱚᱜᱼᱟ, ᱡᱟᱦᱟᱸᱭ ᱫᱚ ᱢᱟᱱᱮ ᱞᱩᱝᱜᱤ ᱠᱚᱜᱼᱟ ᱠᱚ, ᱢᱟᱱᱮ ᱥᱟᱡᱟᱣ ᱨᱮᱫᱚ ᱵᱟᱠᱚ ᱛᱟᱦᱮᱱᱟ᱾ ᱛᱚ ᱟᱢ ᱱᱚᱜᱼᱚ ᱱᱚᱝᱠᱟᱢ ᱥᱟᱡᱟᱣ ᱠᱟᱱᱟ, ᱱᱚᱣᱟ ᱡᱟᱢᱟᱱᱟ ᱨᱮᱦᱚᱸ, ᱡᱟᱦᱟᱸ ᱡᱟᱢᱟᱱᱟ ᱩᱞᱴᱟᱹᱭᱮᱱᱟ, ᱱᱚᱣᱟ ᱩᱞᱴᱟᱹ ᱡᱟᱢᱟᱱᱟ ᱨᱮᱦᱚᱸ ᱟᱢ ᱱᱚᱝᱠᱟᱢ ᱥᱟᱯᱲᱟᱣ ᱠᱟᱱᱟ ᱱᱩᱱᱟᱹᱜ ᱛᱟᱜᱽᱲᱟ, ᱪᱮᱫ ᱮᱢ ᱢᱮᱱᱟ ᱱᱚᱣᱟ ᱨᱮ? ᱡᱟᱦᱟᱱᱟᱜ ᱫᱚ ᱪᱮᱫ ᱤᱧ ᱢᱮᱱᱟ, ᱤᱧᱟᱹᱜ ᱢᱮᱱ ᱨᱮᱭᱟᱜ ᱫᱚ ᱠᱟᱱᱟ ᱵᱚᱞᱮ ᱱᱚᱣᱟ ᱠᱚᱢ ᱠᱟᱹᱢᱤ ᱠᱷᱟᱡ ᱫᱚ ᱛᱷᱚᱲᱟ ᱥᱟᱡᱟᱣ ᱥᱟᱯᱲᱟᱣ ᱧᱚᱜ ᱠᱟᱛᱮ ᱜᱮ᱾ ᱥᱟᱡᱟᱣ ᱥᱟᱯᱲᱟᱣ ᱧᱚᱜ ᱠᱟᱛᱮ ᱜᱮ᱾ ᱪᱮᱫᱟᱜ ᱥᱮ ᱦᱚᱲ ᱦᱚᱸᱠᱚ ᱵᱟᱰᱟᱭ ᱢᱮᱭᱟ ᱵᱟᱝᱢᱟ ᱱᱩᱭ ᱢᱟ ᱜᱚᱰᱮᱛ ᱠᱟᱱᱟᱭ᱾ ᱟᱪᱪᱷᱟ᱾ ᱟᱨ ᱚᱱᱠᱟ ᱨᱤᱴᱷᱟᱹ ᱠᱟᱛᱮ ᱮᱢ ᱛᱟᱦᱮᱱᱟ, ᱛᱚᱵᱮ ᱢᱟ ᱛᱚ ᱩᱱᱠᱩ ᱠᱚ ᱥᱚᱪᱟᱣᱟ ᱪᱮᱫ ᱱᱩᱭ ᱫᱚ ᱵᱩᱞ ᱢᱟᱛᱟᱞ ᱠᱟᱱᱟᱭ᱾ ᱟᱪᱪᱷᱟ, ᱟᱪᱪᱷᱟ᱾ ᱚᱱᱟᱛᱮ ᱥᱟᱡᱽ ᱥᱟᱯᱲᱟᱣ ᱠᱟᱛᱮ ᱜᱮ ᱛᱟᱦᱮᱱ ᱞᱟᱹᱠᱛᱤ ᱠᱟᱱᱟ᱾ ᱛᱟᱦᱮᱱ ᱞᱟᱹᱠᱛᱤ ᱠᱟᱱᱟ᱾ ᱡᱮᱢᱚᱱ ᱜᱚᱰᱮᱛ ᱞᱮᱠᱟ ᱜᱮᱢ ᱧᱮᱞᱚᱜ᱾ ᱧᱮᱞᱚᱜ᱾ ᱛᱚ ᱥᱟᱹᱨᱤᱜᱮ ᱵᱚᱭᱦᱟ ᱠᱚ, ᱱᱩᱭ ᱜᱚᱰᱮᱛ ᱞᱮᱠᱟ ᱜᱮ ᱧᱮᱞᱚᱜ ᱠᱟᱱ ᱛᱟᱞᱮᱭᱟᱭ᱾ ᱱᱚᱝᱠᱟ ᱜᱮ ᱞᱟᱹᱠᱛᱤ ᱠᱟᱱᱟ᱾ ᱟᱨ ᱪᱮᱫ ᱮᱢ ᱢᱮᱛᱟ ᱠᱚᱣᱟ ᱟᱨ ᱫᱤᱥᱚᱢ ᱨᱮᱱ ᱜᱚᱰᱮᱛ, ᱱᱟᱭᱠᱮ, ᱢᱟᱹᱡᱷᱤ ᱠᱚ? ᱢᱮᱛᱟ ᱠᱚᱣᱟᱹᱧ ᱱᱚᱝᱠᱟ ᱜᱮ, ᱤᱧ ᱡᱮᱢᱚᱱᱤᱧ ᱠᱟᱹᱢᱤᱭᱮᱫᱼᱟ ᱚᱱᱠᱟ ᱜᱮ ᱟᱯᱮ ᱦᱚᱸ ᱥᱟᱡᱟᱣ ᱥᱟᱯᱲᱟᱣ ᱠᱟᱛᱮ ᱠᱟᱹᱢᱤ ᱯᱮ᱾ ᱡᱮᱢᱚᱱ ᱫᱩᱱᱤᱭᱟᱹ ᱨᱮᱱ ᱦᱚᱲ ᱠᱚ ᱧᱮᱞ ᱴᱷᱤᱠ ᱯᱮᱭᱟ᱾ ᱧᱮᱞ ᱴᱷᱤᱠ ᱯᱮᱭᱟ᱾ ᱡᱮ, ᱥᱮ ᱟᱛᱳ ᱨᱮᱱ ᱦᱚᱲ ᱦᱚᱸ ᱟᱯᱮ ᱧᱮᱞ ᱠᱟᱛᱮ ᱜᱮᱠᱚ ᱧᱮᱞ ᱴᱷᱤᱠ ᱯᱮᱭᱟ ᱡᱮ ᱱᱩᱭ ᱫᱚ ᱢᱤᱫᱴᱮᱱ ᱱᱟᱭᱠᱮ ᱠᱟᱱᱟᱭ, ᱥᱮ ᱜᱚᱰᱮᱛ ᱠᱟᱱᱟᱭ, ᱥᱮ ᱢᱟᱹᱡᱷᱤ ᱠᱟᱱᱟᱭ᱾ ᱛᱚ ᱱᱩᱭ ᱧᱮᱞᱮ ᱛᱟᱵᱚᱱ ᱯᱮ ᱛᱤᱱᱟᱹᱜ ᱥᱟᱡᱽ ᱥᱟᱯᱲᱟᱣ ᱠᱟᱛᱮ ᱢᱮᱱᱟᱭ ᱛᱟᱵᱚᱱᱟ᱾ ᱧᱮᱞᱚᱜ ᱠᱟᱱᱟᱭ ᱡᱮ ᱱᱩᱭ ᱫᱚ ᱮᱠᱫᱚᱢ ᱜᱚᱰᱮᱛ ᱠᱟᱱ ᱜᱮᱭᱟᱭ᱾